ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱹᱵᱩᱫᱷᱚᱱ ᱢᱩᱨᱢᱩ᱾ ᱛᱮᱦᱮᱧ ᱫᱚ ᱤᱧ ᱚᱠᱟ ᱢᱤᱫᱴᱮᱡ ᱯᱩᱛᱷᱤᱧ ᱚᱞ ᱞᱮᱫ, ᱚᱱᱟ ᱯᱩᱛᱷᱤ ᱵᱟᱵᱚᱫ ᱜᱤᱧ ᱞᱟᱹᱭ ᱟᱵᱚᱱ ᱠᱟᱱᱟ᱾ ᱟᱫᱚ ᱚᱱᱟ ᱯᱩᱛᱷᱤ ᱨᱮᱭᱟᱜ ᱧᱩᱛᱩᱢ ᱫᱚ ᱠᱟᱱᱟ ᱱᱟᱣᱟ ᱥᱟᱱᱛᱟᱲᱤ ᱟᱠᱷᱚᱨ᱾ ᱟᱨ ᱱᱚᱣᱟ ᱯᱩᱛᱷᱤ ᱫᱚ 2012 ᱥᱟᱞ ᱨᱮᱧ ᱪᱷᱟᱯᱟ ᱥᱚᱫᱚᱨ ᱦᱚᱪᱚ ᱟᱠᱟᱫᱟ᱾ ᱟᱨ ᱯᱩᱛᱷᱤ ᱫᱚ ᱞᱟᱦᱟ ᱨᱮᱜᱮᱧ ᱚᱞ ᱥᱟᱹᱛ ᱠᱟᱫᱟ᱾ ᱟᱫᱚ ᱚᱱᱟ ᱯᱩᱛᱷᱤ ᱫᱚ ᱦᱚᱸᱜᱼᱚᱭ ᱧᱮᱞ ᱫᱟᱲᱮᱭᱟᱜ ᱠᱟᱱᱟ ᱯᱮ, ᱦᱚᱸᱜᱼᱚᱭ ᱱᱚᱝᱠᱟ ᱮᱠᱫᱚᱢ ᱥᱟᱯᱷᱟ ᱜᱮᱭᱟ, ᱥᱟᱫᱟ ᱜᱮ᱾ ᱟᱫᱚ ᱱᱚᱣᱟ ᱯᱩᱛᱷᱤ ᱫᱚ ᱟᱵᱚ ᱥᱟᱱᱛᱟᱲᱤ ᱯᱟᱹᱨᱥᱤ ᱚᱞ ᱟᱨ ᱯᱟᱲᱦᱟᱣ ᱞᱟᱹᱜᱤᱫ ᱜᱮ ᱚᱠᱟ ᱫᱚ ᱟᱠᱷᱚᱨ, ᱚᱱᱟ ᱟᱠᱷᱚᱨ ᱜᱤᱧ ᱵᱮᱱᱟᱣ ᱟᱠᱟᱫᱟ᱾ ᱟᱫᱚ ᱱᱚᱣᱟ ᱟᱠᱷᱚᱨ ᱫᱚ ᱚᱠᱟ ᱞᱮᱠᱟ ᱟᱵᱚᱣᱟᱜ ᱥᱟᱱᱛᱟᱲᱤ ᱯᱟᱹᱨᱥᱤ ᱥᱩᱫ ᱥᱩᱫ ᱥᱮ ᱯᱩᱥᱴᱟᱹᱣ ᱯᱩᱥᱴᱟᱹᱣ ᱱᱚᱣᱟ ᱟᱠᱷᱚᱨ ᱛᱮ ᱚᱞᱚᱜᱼᱟ ᱟᱨ ᱯᱟᱲᱦᱟᱜᱼᱟ, ᱚᱱᱟᱜᱮ ᱟᱹᱰᱤ ᱜᱟᱹᱦᱤᱨ ᱦᱩᱫᱤᱥ ᱠᱟᱛᱮ ᱤᱧ ᱵᱮᱱᱟᱣ ᱟᱠᱟᱫᱟ᱾ ᱟᱨ ᱱᱚᱣᱟ ᱯᱩᱛᱷᱤ ᱥᱮ ᱱᱚᱣᱟ ᱟᱠᱷᱚᱨ ᱵᱮᱱᱟᱣ ᱨᱮᱫᱚ ᱟᱹᱰᱤ ᱟᱭᱢᱟ ᱥᱚᱢᱚᱭ ᱜᱮ ᱞᱟᱜᱟᱣ ᱟᱠᱟᱫᱤᱧᱟ᱾ ᱟᱫᱚ ᱱᱚᱣᱟ ᱱᱟᱣᱟ ᱥᱟᱱᱛᱟᱲᱤ ᱟᱠᱷᱚᱨ ᱨᱮ ᱚᱠᱟ ᱮᱦᱚᱵ ᱨᱮ ᱢᱤᱫ ᱵᱟᱨ ᱠᱟᱛᱷᱟᱧ ᱚᱞ ᱟᱠᱟᱫᱟ, ᱚᱱᱟ ᱠᱟᱛᱷᱟ ᱜᱮ ᱤᱧ ᱯᱟᱲᱦᱟᱣ ᱠᱟᱛᱮ ᱤᱧ ᱟᱸᱡᱚᱢ ᱟᱵᱚᱱ ᱠᱟᱱᱟ᱾ ᱢᱤᱫ ᱵᱟᱨ ᱠᱟᱛᱷᱟ᱾ ᱤᱧ ᱫᱚ ᱥᱟᱱᱛᱟᱲ ᱯᱟᱨᱜᱟᱱᱟ ᱨᱮ ᱫᱮᱵᱽᱱᱟᱜᱚᱨᱤ ᱟᱠᱷᱚᱨ ᱛᱮ ᱪᱷᱟᱯᱟ ᱥᱚᱫᱚᱨᱚᱜ ᱠᱟᱜᱚᱡᱽ ᱥᱟᱠᱟᱢ ᱟᱨ ᱯᱩᱛᱷᱤᱧ ᱯᱟᱲᱦᱟᱣ ᱟᱠᱟᱫᱟ᱾ ᱨᱳᱢᱟᱱ ᱥᱟᱱᱛᱟᱲᱤ ᱛᱮᱭᱟᱜ ᱠᱟᱜᱚᱡᱽ ᱥᱟᱠᱟᱢ ᱟᱨ ᱯᱩᱛᱷᱤ ᱠᱚᱦᱚᱸᱧ ᱯᱟᱲᱦᱟᱣ ᱟᱠᱟᱫᱟ᱾ ᱚᱱᱟ ᱠᱚ ᱧᱮᱞ ᱠᱟᱛᱮ ᱜᱮ ᱤᱧ ᱦᱚᱸ ᱥᱟᱱᱛᱟᱲᱤ ᱛᱮ ᱚᱱᱚᱞ, ᱢᱮᱛᱟᱜ ᱢᱮ ᱚᱞᱚᱱ ᱟᱨ ᱚᱱᱚᱬᱦᱮ ᱚᱞᱚᱜ ᱨᱮᱭᱟᱜ ᱩᱥᱠᱩᱨ ᱫᱚᱧ ᱧᱟᱢ ᱟᱠᱟᱫᱟ᱾ ᱟᱨ ᱤᱧ ᱚᱞᱟᱜ ᱚᱱᱚᱬᱦᱮ ᱠᱚ ᱫᱚ ᱡᱩᱜᱽ ᱥᱤᱨᱡᱚᱞ, ᱡᱟᱜᱟᱨᱱᱟ ᱮᱢᱟᱱ ᱚᱱᱚᱞ ᱥᱟᱠᱟᱢ ᱨᱮ ᱪᱷᱟᱯᱟ ᱥᱚᱫᱚᱨ ᱟᱠᱟᱱ ᱛᱤᱧᱟ᱾ ᱛᱤᱱᱨᱮ ᱚᱞᱪᱤᱠᱤ ᱟᱠᱷᱚᱨ ᱟᱞᱮ ᱠᱚᱨᱮ ᱯᱟᱥᱱᱟᱣ ᱞᱮᱱᱟ, ᱤᱧ ᱫᱚ ᱚᱱᱟ ᱠᱤᱨᱤᱧ ᱠᱟᱛᱮ ᱟᱹᱰᱤ ᱜᱮ ᱜᱟᱹᱦᱤᱨ ᱛᱮᱧ ᱯᱟᱲᱦᱟᱣ ᱞᱮᱫᱟ᱾ ᱢᱮᱱᱠᱷᱟᱱ ᱚᱱᱟ ᱯᱟᱲᱦᱟᱣ ᱠᱟᱛᱮ ᱢᱚᱱᱮ ᱨᱮ ᱰᱷᱮᱨ ᱯᱩᱨ ᱵᱟᱹᱧ ᱟᱴᱠᱟᱨ ᱞᱮᱫᱟ᱾ ᱤᱧ ᱴᱷᱮᱱ ᱚᱞᱪᱤᱠᱤ ᱟᱠᱷᱚᱨ ᱫᱚ ᱟᱹᱰᱤ ᱟᱹᱱᱟᱹᱲᱤ ᱟᱨ ᱚᱡᱩᱜᱩᱛ ᱟᱴᱠᱟᱨᱮᱱᱟ᱾ ᱚᱞᱪᱤᱠᱤ ᱟᱠᱷᱚᱨ ᱫᱚ ᱥᱟᱱᱛᱟᱲᱟᱜ ᱟᱠᱷᱚᱨ ᱞᱮᱠᱟ ᱵᱟᱝ ᱧᱮᱞᱚᱜ ᱠᱟᱱᱟ᱾ ᱟᱲᱟᱝ ᱦᱚᱸ ᱥᱟᱱᱛᱟᱲᱟᱜ ᱞᱮᱠᱟ ᱫᱚ ᱵᱟᱝ ᱟᱴᱠᱟᱨ ᱞᱮᱱᱟ᱾ ᱚᱱᱟ ᱛᱮᱜᱮ ᱡᱷᱩᱸᱠ ᱦᱮᱡ ᱟᱹᱫᱤᱧᱟ ᱱᱟᱣᱟ ᱥᱟᱱᱛᱟᱞᱤ ᱟᱠᱷᱚᱨ ᱵᱮᱱᱟᱣ ᱞᱟᱹᱜᱤᱫ ᱫᱚ᱾ ᱤᱧ ᱫᱚ P.O. Boarding ᱟᱜ ᱨᱳᱢᱟᱱ ᱥᱟᱱᱛᱟᱞᱤ ᱟᱠᱷᱚᱨᱤᱧ ᱧᱮᱞ ᱟᱠᱟᱫᱟ ᱟᱨᱤᱧ ᱯᱟᱲᱦᱟᱣ ᱟᱠᱟᱫᱟ᱾ ᱱᱚᱣᱟ ᱟᱠᱷᱚᱨ ᱟᱨ ᱟᱲᱟᱝ ᱫᱚ ᱥᱟᱱᱛᱟᱞᱟᱜ ᱱᱤᱡ ᱟᱲᱟᱝ ᱞᱮᱠᱟᱜᱤᱧ ᱟᱴᱠᱟᱨ ᱞᱮᱫᱟ᱾ ᱟᱨ ᱱᱚᱣᱟ ᱟᱠᱷᱚᱨ ᱟᱲᱟᱝ ᱥᱟᱞᱟᱜ ᱛᱚᱞ ᱢᱤᱞᱟᱹᱣ ᱠᱟᱛᱮ ᱜᱮ ᱱᱚᱣᱟ ᱱᱟᱣᱟ ᱥᱟᱱᱛᱟᱞᱤ ᱟᱠᱷᱚᱨ ᱫᱚᱧ ᱵᱮᱱᱟᱣ ᱟᱠᱟᱫᱟ᱾ ᱨᱳᱢᱟᱱ ᱥᱟᱱᱛᱟᱞᱤ ᱟᱠᱷᱚᱨ ᱨᱮ ᱛᱤᱱᱟᱹᱜ ᱯᱚᱭᱚᱲ ᱟᱲᱟᱝ ᱟᱨ ᱜᱚᱭᱚᱲ ᱟᱲᱟᱝ ᱢᱮᱱᱟᱜᱼᱟ, ᱚᱱᱟ ᱠᱚ ᱞᱮᱠᱟ ᱛᱮᱜᱮ ᱱᱚᱣᱟ ᱱᱟᱣᱟ ᱥᱟᱱᱛᱟᱞᱤ ᱟᱠᱷᱚᱨ ᱫᱚᱧ ᱵᱮᱱᱟᱣ ᱠᱮᱫᱟ᱾ ᱵᱷᱟᱨᱚᱛ ᱟᱨ ᱵᱷᱟᱨᱚᱛ ᱵᱟᱦᱨᱮ ᱨᱮᱱ ᱥᱟᱱᱛᱟᱞ ᱠᱚᱴᱷᱮᱱ ᱱᱚᱣᱟ ᱟᱠᱷᱚᱨ ᱫᱚᱧ ᱡᱤᱢᱟᱹ ᱠᱮᱫᱟ᱾ ᱢᱟ ᱟᱯᱮ ᱫᱚ ᱱᱚᱣᱟ ᱟᱠᱷᱚᱨ ᱟᱨ ᱟᱲᱟᱝ ᱧᱮᱞ ᱛᱤᱧ ᱯᱮ ᱟᱨ ᱥᱟᱱᱛᱟᱞᱤ ᱯᱟᱹᱨᱥᱤ ᱟᱨ ᱚᱱᱚᱞ ᱞᱟᱦᱟᱨᱮ ᱤᱧᱟᱹᱜ ᱱᱚᱣᱟ ᱟᱠᱷᱚᱨ ᱛᱤᱱᱟᱹᱜ ᱜᱟᱱ ᱜᱚᱲᱚᱭ ᱮᱢ ᱠᱮᱭᱟ, ᱚᱱᱟ ᱫᱚ ᱟᱯᱮ ᱜᱮ ᱵᱟᱲᱮ ᱵᱤᱪᱟᱹᱨ ᱛᱟᱵᱚᱱ ᱯᱮ᱾ ᱤᱧ ᱫᱚ ᱤᱧᱟᱹᱜ ᱱᱚᱣᱟ ᱱᱟᱣᱟ ᱥᱟᱱᱛᱟᱞᱤ ᱟᱠᱷᱚᱨ ᱪᱷᱟᱯᱟ ᱥᱚᱫᱚᱨ ᱨᱮ ᱥᱟᱱᱟᱢ ᱞᱮᱠᱟᱱᱟᱜ ᱜᱚᱲᱚᱭ ᱮᱢ ᱟᱠᱟᱱ ᱢᱟᱱᱚᱛᱟᱱ ᱨᱚᱵᱤᱱ ᱥᱚᱨᱮᱱ ᱢᱟᱦᱟᱥᱚᱭ, ᱩᱱᱤ ᱫᱚ ᱟᱹᱰᱤ ᱟᱹᱰᱤ ᱜᱩᱱ ᱢᱟᱱᱟᱣ ᱡᱚᱦᱟᱨᱤᱧ ᱪᱟᱞᱟᱭ ᱠᱟᱱᱟ᱾ ᱫᱮᱵᱤ ᱫᱟᱸᱥᱟᱭ 2012, ᱵᱟᱹᱵᱩᱫᱷᱚᱱ ᱢᱩᱨᱢᱩ᱾ ᱛᱚᱵᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱠᱟᱱᱟ᱾ ᱫᱟᱨᱟᱭ ᱵᱷᱤᱰᱤᱭᱳ ᱨᱮ ᱱᱚᱣᱟ ᱵᱷᱤᱛᱨᱤ ᱨᱮ ᱟᱨᱦᱚᱸ ᱪᱮᱫ ᱪᱮᱫ ᱠᱚ ᱚᱞ ᱢᱮᱱᱟᱜᱼᱟ ᱥᱮ ᱪᱮᱫ ᱞᱮᱠᱟᱛᱮ ᱟᱠᱷᱚᱨ ᱢᱮᱱᱟᱜᱼᱟ, ᱚᱱᱟ ᱠᱚ ᱟᱠᱷᱚᱨᱤᱧ ᱩᱫᱩᱜ ᱟᱯᱮᱭᱟ᱾ ᱟᱫᱚ ᱚᱱᱟ ᱤᱭᱟᱹᱛᱮ ᱱᱚᱣᱟ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ, ᱟᱨ ᱫᱟᱨᱟᱭ ᱠᱟᱱ ᱵᱷᱤᱰᱤᱭᱳ ᱨᱮ ᱟᱨᱦᱚᱸ ᱱᱚᱝᱠᱟ ᱜᱮ ᱞᱟᱹᱭ ᱟᱯᱮᱭᱟ᱾ ᱟᱫᱚ ᱢᱟ ᱥᱟᱱᱟᱢ ᱠᱚ ᱡᱚᱦᱟᱨ᱾